ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱡᱤᱥᱩ ᱢᱟᱨᱟᱝ, ᱡᱚᱭ ᱢᱟᱹᱥᱤ ᱠᱤ᱾ ᱤᱥᱚᱨ ᱵᱟᱵᱟ ᱟᱭᱟᱜ ᱫᱟᱭᱟᱛᱮ, ᱟᱭᱟᱜ ᱫᱩᱞᱟᱹᱲ ᱛᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱢᱚᱡᱽ ᱮ ᱫᱚᱦᱚ ᱟᱠᱟᱫ ᱵᱚᱱᱟ ᱟᱨᱮ ᱞᱟᱲᱪᱟᱲᱮᱫ ᱵᱚᱱᱟ᱾ ᱩᱱᱤᱭᱟᱜ ᱫᱟᱭᱟ ᱛᱮᱦᱮᱧ ᱟᱵᱚᱣᱟᱜ ᱡᱤᱭᱚᱱ ᱨᱮ ᱢᱮᱱᱟᱜ ᱛᱮ ᱱᱚᱜᱼᱚᱭ ᱥᱟᱦᱮᱫ ᱮ ᱮᱢ ᱠᱟᱣᱟᱫ ᱵᱚᱱᱟ᱾ ᱡᱩᱫᱤ ᱤᱥᱚᱨ ᱵᱟᱵᱟ ᱡᱩᱫᱤ ᱟᱢ ᱥᱟᱦᱮᱫ ᱮ ᱨᱮᱡ ᱮᱫ ᱢᱮ ᱠᱷᱟᱡ, ᱥᱮ ᱠᱚᱭᱞᱟᱢ ᱠᱷᱟᱡ, ᱥᱮ ᱢᱤᱫ ᱜᱷᱟᱹᱲᱤ ᱵᱚᱱᱫᱚ ᱞᱮᱠᱷᱟᱡ, ᱪᱮᱫ ᱮᱢ ᱩᱯᱟᱹᱭᱟ ᱟᱢ? ᱦᱩᱫᱤᱥ ᱞᱮᱜᱟᱭ ᱢᱮ᱾ ᱛᱤᱱᱟᱹᱜ ᱮᱢ ᱠᱤᱨᱤᱧ ᱫᱟᱲᱮᱭᱟᱜᱼᱟ ᱟᱢ ᱦᱚᱭ, ᱟᱨ ᱛᱤᱱ ᱜᱷᱟᱹᱲᱤᱡ ᱚᱱᱠᱟᱛᱮ ᱡᱤᱣᱮᱫ ᱮᱢ ᱛᱟᱦᱮᱱᱟ? ᱛᱚᱵᱮ ᱚᱱᱟ ᱤᱭᱟᱹᱛᱮ ᱠᱷᱟᱹᱱᱫᱽᱨᱤᱧ ᱛᱮ ᱛᱮᱦᱮᱧ ᱟᱢ ᱦᱩᱫᱤᱥ ᱦᱩᱭᱩᱜ ᱛᱟᱢᱟ, ᱤᱥᱚᱨᱟᱜ ᱫᱩᱞᱟᱹᱲ ᱢᱮᱱᱟᱜ ᱛᱮ ᱛᱮᱦᱮᱧ ᱟᱢᱮᱢ ᱥᱟᱦᱮᱫ ᱫᱟ᱾ ᱢᱟᱲᱟᱝ ᱨᱮᱢᱟ ᱱᱚᱰᱮ ᱠᱟᱱ ᱩᱱᱤᱭᱟᱜ ᱡᱚᱛᱚ ᱠᱷᱚᱡ ᱢᱟᱨᱟᱝ ᱫᱟᱭᱟ ᱢᱟ᱾ ᱚᱱᱟ ᱤᱭᱟᱹᱛᱮ ᱤᱥᱚᱨᱟᱜ ᱫᱟᱭᱟ ᱫᱚ ᱟᱞᱚᱢ ᱢᱮᱱᱟ ᱵᱟᱹᱱᱩᱜᱼᱟ ᱤᱧᱟᱹᱜ ᱡᱤᱭᱚᱱ ᱨᱮ᱾ ᱤᱥᱚᱨᱟᱜ ᱫᱟᱭᱟ ᱟᱢ ᱢᱮᱱᱟᱢᱟ, ᱪᱟᱦᱮ ᱟᱢ ᱵᱚᱫᱢᱟᱥ ᱦᱚᱲ ᱠᱟᱱᱟᱢ, ᱪᱟᱦᱮ ᱟᱢ ᱫᱷᱚᱨᱚᱢ ᱦᱚᱲ ᱠᱟᱱᱟᱢ, ᱪᱟᱦᱮ ᱟᱢ ᱥᱤᱠᱪᱷᱤᱛ ᱦᱚᱲ ᱠᱟᱱᱟᱢ, ᱪᱟᱦᱮ ᱟᱢ ᱞᱮᱞᱦᱟ ᱟᱨ ᱫᱩᱸᱫᱷᱤ ᱦᱚᱲ ᱠᱟᱱᱟᱢ, ᱡᱟᱦᱟᱸ ᱞᱮᱠᱟᱱᱤᱡ ᱠᱟᱱ ᱜᱮᱭᱟᱢ ᱟᱢ, ᱢᱮᱱᱠᱷᱟᱱ ᱤᱥᱚᱨᱮ ᱫᱟᱭᱟ ᱟᱠᱟᱫ ᱢᱮᱭᱟ᱾ ᱚᱱᱟ ᱤᱭᱟᱹᱛᱮ ᱛᱮᱦᱮᱧ ᱮᱢ ᱥᱟᱦᱮᱫ ᱫᱟ ᱟᱨ ᱟᱢ ᱢᱮᱱᱟᱢᱟ ᱡᱤᱣᱮᱫ᱾ ᱚᱱᱟ ᱤᱭᱟᱹᱛᱮ ᱠᱩᱨᱩᱢᱩᱴᱩᱭ ᱢᱮ ᱱᱚᱣᱟ ᱫᱷᱟᱹᱨᱛᱤ ᱨᱮ ᱡᱮᱢᱚᱱ ᱢᱚᱡᱟᱜ ᱦᱚᱨ ᱥᱮᱫ ᱟᱢᱮᱢ ᱛᱟᱲᱟᱢ᱾ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱡᱩᱫᱤ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱟᱞᱮᱭᱟᱜ ᱱᱚᱣᱟ ᱴᱤᱢ ᱠᱷᱚᱡ ᱡᱟᱣᱜᱮ ᱤᱥᱚᱨᱟᱜ ᱠᱟᱛᱷᱟ ᱠᱚ ᱞᱟᱹᱭ ᱦᱟᱹᱴᱤᱧᱚᱜ ᱠᱟᱱᱟ, ᱡᱮᱢᱚᱱ ᱚᱱᱟ ᱠᱚ ᱦᱚᱛᱮ ᱛᱮ ᱟᱢ ᱦᱚᱸ ᱢᱚᱡᱟᱜ ᱡᱤᱱᱤᱥ ᱠᱚᱢ ᱪᱮᱫ ᱟᱨ ᱢᱤᱫ ᱮᱴᱟᱜ ᱠᱚᱢ ᱞᱟᱹᱭ ᱠᱚ ᱵᱟᱧᱪᱟᱣ ᱨᱮᱭᱟᱜ ᱠᱟᱛᱷᱟ, ᱢᱤᱫ ᱮᱴᱟᱜ ᱠᱚ ᱫᱩᱞᱟᱹᱲ ᱨᱮᱭᱟᱜ ᱠᱟᱛᱷᱟ, ᱢᱤᱫ ᱮᱴᱟᱜ ᱠᱚ ᱦᱮᱞᱢᱮᱞ ᱨᱮᱭᱟᱜ ᱠᱟᱛᱷᱟ ᱠᱚ ᱟᱢ ᱦᱚᱸᱢ ᱞᱟᱹᱭ ᱦᱟᱹᱴᱤᱧ ᱫᱟᱲᱮᱭᱟᱠᱚ᱾ ᱚᱱᱟ ᱤᱭᱟᱹᱛᱮ ᱟᱢᱟᱜ ᱜᱷᱟᱨᱚᱸᱡᱽ ᱥᱩᱞᱩᱠ ᱛᱮ ᱛᱟᱦᱮᱱ ᱞᱟᱹᱜᱤᱫ, ᱟᱢᱟᱜ ᱜᱷᱟᱨᱚᱸᱡᱽ ᱢᱚᱡᱽ ᱛᱟᱦᱮᱱ ᱞᱟᱹᱜᱤᱫ ᱛᱮᱦᱮᱧ ᱱᱚᱝᱠᱟᱱᱟᱜ ᱠᱟᱛᱷᱟ ᱠᱚ ᱟᱸᱡᱚᱢ ᱢᱮ ᱟᱨ ᱪᱮᱫ ᱢᱮ᱾ ᱟᱨ ᱠᱚᱭᱡᱚᱝ ᱨᱮᱭᱟᱜ ᱡᱤᱭᱚᱱ ᱠᱷᱮᱢᱟᱣ ᱢᱮ᱾ ᱪᱮᱫᱟᱜ ᱛᱮ ᱠᱚᱭᱡᱚᱝ ᱫᱚ ᱢᱤᱫᱴᱮᱡ ᱱᱚᱝᱠᱟᱱᱟᱜ ᱠᱟᱱᱟ, ᱤᱥᱚᱨ ᱛᱩᱞᱩᱡ ᱟᱢᱮᱢ ᱜᱟᱞᱢᱟᱨᱟᱜ ᱠᱟᱱᱟ, ᱤᱥᱚᱨ ᱛᱩᱞᱩᱡ ᱟᱢᱮᱢ ᱜᱟᱯᱟᱞ ᱢᱟᱨᱟᱣ ᱫᱟ, ᱟᱨ ᱡᱟᱹᱨᱩᱲᱟᱜ ᱠᱚ ᱟᱢᱮᱢ ᱞᱟᱹᱭᱟᱭ ᱠᱟᱱᱟ᱾ ᱤᱥᱚᱨ ᱟᱢᱟᱜ ᱡᱚᱛᱚ ᱢᱚᱛᱞᱚᱵ ᱠᱚᱭ ᱵᱟᱲᱟᱭ ᱫᱟᱲᱮᱭᱟᱜ ᱠᱟᱱᱟ ᱚᱱᱠᱟ ᱞᱮᱠᱟᱛᱮ᱾ ᱟᱨ ᱚᱱᱟ ᱤᱭᱟᱹᱛᱮ ᱱᱚᱣᱟ ᱫᱷᱚᱨᱚᱢ ᱨᱮᱭᱟᱜ ᱦᱚᱨ ᱨᱮ ᱥᱟᱯᱷᱟ ᱥᱩᱲᱟ ᱟᱨ ᱵᱤᱥᱣᱟᱹᱥ ᱠᱟᱛᱮ ᱟᱢ ᱛᱟᱲᱟᱢ ᱢᱮ᱾ ᱛᱮᱦᱮᱧᱟᱜ ᱱᱚᱣᱟ ᱵᱷᱤᱰᱤᱭᱳ ᱨᱮ ᱟᱢᱮᱢ ᱵᱟᱰᱟᱭᱟ, ᱟᱵᱚᱣᱟᱜ ᱢᱚᱱ ᱚᱱᱛᱚᱨ ᱨᱮ ᱡᱩᱫᱤ ᱡᱟᱦᱟᱱᱟᱜ ᱡᱤᱱᱤᱥ ᱜᱮ ᱟᱵᱚᱣᱟᱜ ᱢᱚᱪᱟᱛᱮ ᱚᱠᱟ ᱵᱟᱨ ᱵᱟᱨ ᱵᱚᱱ ᱨᱚᱲᱮᱫ ᱠᱟᱱ ᱠᱷᱟᱡ, ᱚᱱᱟ ᱥᱮᱫ ᱞᱮᱠᱟᱛᱮ ᱛᱮᱦᱮᱧ ᱫᱚ ᱪᱮᱫ ᱦᱩᱭᱩᱜ ᱠᱟᱱᱟ, ᱚᱠᱚᱭᱴᱟᱜ ᱟᱵᱚᱣᱟᱜ ᱡᱤᱭᱚᱱ ᱨᱮ ᱵᱟᱹᱲᱤᱡ ᱠᱟᱹᱢᱤ ᱨᱮᱭᱟᱜ ᱟᱹᱛ ᱟᱨ ᱚᱠᱛᱮᱭ ᱧᱟᱢ ᱮᱫᱟ, ᱟᱨ ᱪᱮᱫ ᱞᱮᱠᱟᱛᱮ ᱚᱠᱚᱭ ᱠᱷᱚᱱ ᱮᱢ ᱥᱟᱺᱜᱤᱧᱚᱜ ᱠᱟᱱᱟ᱾ ᱟᱵᱚᱣᱟᱜ ᱢᱚᱪᱟᱛᱮ ᱚᱠᱟᱱ ᱡᱟᱦᱟᱱᱟᱜ ᱣᱚᱪᱚᱱ, ᱡᱟᱦᱟᱱᱟᱜ ᱠᱟᱛᱷᱟ ᱟᱵᱚ ᱵᱚᱱ ᱨᱚᱲᱮᱫ ᱠᱟᱱ ᱠᱷᱟᱡ, ᱛᱚᱵᱮ ᱵᱟᱹᱲᱤᱡ ᱮᱢ ᱨᱚᱲᱮᱫ ᱠᱟᱱ ᱠᱷᱟᱡ, ᱪᱤᱠᱟ ᱞᱮᱠᱟᱛᱮ ᱚᱱᱟ ᱫᱚ ᱵᱟᱹᱲᱤᱡ ᱥᱮᱫ ᱪᱟᱞᱟᱜ ᱠᱟᱱᱟ, ᱟᱨ ᱚᱠᱚᱭ ᱟᱢᱟᱜ ᱡᱤᱭᱚᱱ ᱨᱮ ᱵᱟᱹᱲᱤᱡ ᱠᱟᱹᱢᱤ ᱨᱮᱭᱟᱜ ᱟᱹᱛ ᱟᱨ ᱚᱠᱛᱮᱭ ᱧᱟᱢ ᱮᱫᱟ, ᱛᱮᱦᱮᱧᱟᱜ ᱵᱷᱤᱰᱤᱭᱳ ᱨᱮ ᱱᱚᱣᱟᱢ ᱵᱟᱰᱟᱭᱟ᱾ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱵᱟᱵᱟᱧᱪᱟᱣ ᱢᱮᱱᱛᱮ ᱠᱚ ᱟᱸᱜᱚᱪ ᱠᱟᱫᱮ ᱟᱨ ᱵᱟᱭᱵᱮᱞ ᱨᱮᱭᱟᱜ ᱠᱟᱛᱷᱟ ᱠᱚ ᱡᱟᱣᱜᱮ ᱠᱚ ᱟᱸᱡᱚᱢ ᱫᱟ, ᱟᱨ ᱩᱱᱠᱩᱣᱟᱜ ᱜᱷᱟᱨᱚᱸᱡᱽ ᱨᱮ ᱠᱚᱭ ᱡᱚᱝ ᱫᱮᱣᱟ ᱥᱮᱣᱟ ᱪᱟᱞᱟᱜ ᱠᱟᱱᱟ, ᱥᱮ ᱡᱤᱥᱩ ᱢᱟᱹᱥᱤ ᱜᱮ ᱥᱟᱹᱨᱤ ᱤᱥᱥᱚᱨ ᱠᱟᱱᱟᱭ ᱢᱮᱱᱛᱮ ᱠᱚ ᱟᱸᱜᱚᱪ ᱠᱟᱫᱮᱭᱟ, ᱮᱠᱮᱱ ᱩᱱᱠᱩ ᱞᱟᱹᱜᱤᱫ ᱜᱮ᱾ ᱡᱩᱫᱤ ᱛᱤᱦᱤᱧ ᱱᱚᱣᱟ ᱠᱚ ᱢᱩᱫᱽ ᱨᱮᱱ ᱟᱢ ᱵᱟᱝ ᱠᱟᱱ ᱠᱷᱟᱡ ᱮᱢ, ᱫᱟᱭᱟ ᱠᱟᱛᱮ ᱟᱞᱚᱢ ᱧᱮᱞᱟ᱾ ᱮᱱᱛᱮᱫ ᱛᱤᱦᱤᱧ ᱱᱚᱣᱟᱢ ᱧᱮᱞ ᱞᱮᱠᱷᱟᱡ ᱢᱚᱡᱟᱜ ᱯᱟᱥᱮᱡ ᱵᱟᱢ ᱵᱩᱡᱷᱟᱹᱣ ᱫᱟᱲᱮᱭᱟᱜᱼᱟ, ᱟᱢᱟᱜ ᱢᱚᱱ ᱚᱱᱛᱚᱨ ᱨᱮ ᱨᱟᱸᱜᱟᱣ ᱦᱮᱡ ᱢᱟ᱾ ᱮᱱᱛᱮ ᱤᱥᱥᱚᱨᱟᱜ ᱠᱟᱛᱷᱟ ᱫᱚ ᱫᱮᱱᱮ ᱵᱟᱱᱟᱨ ᱫᱷᱟᱨ ᱨᱮᱱᱟᱜ ᱛᱟᱨᱣᱟᱲᱤ ᱠᱟᱱᱟ, ᱟᱨ ᱚᱱᱟ ᱛᱟᱨᱣᱟᱲᱤ ᱛᱮᱫᱚ ᱪᱮᱫ ᱞᱮᱠᱟᱢ ᱜᱷᱟᱹᱞᱟᱜᱼᱟ ᱱᱤᱛ ᱫᱚ ᱵᱟᱢ ᱵᱟᱰᱟᱭ ᱫᱟᱲᱮᱭᱟᱜᱼᱟ᱾ ᱤᱥᱥᱚᱨᱟᱜ ᱦᱚᱨ ᱨᱮ ᱡᱩᱫᱤ ᱵᱟᱫᱷᱟ ᱟᱨ ᱤᱥᱥᱚᱨᱟᱜ ᱠᱟᱛᱷᱟ ᱨᱮ ᱡᱩᱫᱤ ᱵᱟᱹᱲᱤᱡᱟᱜ ᱥᱮ ᱤᱥᱥᱚᱨᱟᱜ ᱠᱟᱛᱷᱟ ᱵᱟᱵᱚᱫ ᱨᱮ ᱟᱢ ᱵᱟᱹᱲᱤᱡᱟᱜ ᱡᱟᱦᱟᱱᱟᱜ ᱮᱢ ᱴᱤᱯᱯᱚᱱᱤᱭᱮᱫ ᱠᱟᱱ ᱠᱷᱟᱡ ᱥᱮ ᱵᱟᱹᱲᱤᱡ ᱮᱢ ᱦᱩᱫᱤᱥ ᱵᱤᱪᱟᱨᱮᱫ ᱠᱟᱱ ᱠᱷᱟᱡ, ᱥᱟᱹᱨᱤᱜᱮ ᱟᱢᱟᱜ ᱡᱤᱭᱚᱱ ᱨᱮ ᱱᱚᱝᱠᱟᱱᱟᱜ ᱠᱩᱧ ᱨᱮ ᱢᱤᱫ ᱫᱤᱱᱮᱢ ᱧᱩᱨᱩᱜᱼᱟ ᱟᱨ ᱫᱩᱵᱟᱨᱟ ᱚᱱᱟ ᱠᱷᱚᱡ ᱵᱟᱢ ᱨᱟᱠᱟᱵ ᱫᱟᱲᱮᱭᱟᱜᱼᱟ᱾ ᱢᱤᱫ ᱵᱟᱨ ᱵᱚᱭᱦᱟ ᱠᱚ ᱥᱮ ᱟᱹᱰᱤ ᱟᱭᱢᱟ ᱵᱚᱭᱦᱟ ᱢᱤᱥᱨᱟ ᱠᱚ ᱱᱚᱝᱠᱟᱧ ᱧᱮᱞ ᱠᱟᱜ ᱠᱚᱣᱟ, ᱤᱥᱥᱚᱨᱟᱜ ᱠᱟᱛᱷᱟᱭ ᱧᱮᱞ ᱫᱟ, ᱢᱮᱱᱠᱷᱟᱱ ᱩᱱᱤ ᱢᱚᱡᱟᱜ ᱫᱚ ᱵᱟᱭ ᱦᱩᱫᱤᱥᱟ, ᱵᱟᱹᱲᱤᱡᱟᱜ ᱦᱩᱫᱤᱥᱮᱫ ᱜᱮᱭᱟ, ᱵᱟᱹᱲᱤᱡ᱾ ᱟᱨ ᱚᱱᱟ ᱪᱮᱫᱟᱜ ᱛᱮ ᱩᱱᱤ ᱫᱚ ᱢᱚᱡᱟᱜ ᱡᱤᱱᱤᱥ ᱜᱮ ᱵᱟᱭ ᱪᱮᱫ ᱠᱟᱜ, ᱚᱱᱠᱟᱱᱟᱜ ᱜᱷᱟᱨᱚᱸᱡᱽ ᱨᱮᱜᱮ ᱵᱟᱭ ᱦᱟᱨᱟ ᱵᱩᱨᱩ ᱠᱟᱱᱟ ᱡᱮ ᱠᱤ ᱢᱚᱡᱟᱜ ᱢᱤᱫᱴᱮᱡ ᱡᱟᱦᱟᱱᱟᱜ ᱪᱤᱡᱽ, ᱵᱟᱹᱲᱤᱡ ᱟᱨ ᱵᱟᱹᱲᱤᱡ, ᱵᱟᱹᱲᱤᱡ ᱟᱨ ᱵᱟᱹᱲᱤᱡ᱾ ᱛᱚᱵᱮ ᱩᱱᱤᱭᱟᱜ ᱡᱤᱭᱚᱱ ᱨᱮᱭᱟᱜ ᱢᱤᱫ ᱫᱤᱱ ᱱᱚᱣᱟ ᱫᱷᱟᱹᱨᱛᱤ ᱛᱟᱲᱟᱢ ᱨᱮᱜᱮ ᱢᱤᱫ ᱫᱤᱱ ᱱᱚᱝᱠᱟ ᱵᱟᱹᱲᱤᱡᱟᱜ ᱨᱮ ᱯᱷᱟᱸᱥᱟᱜᱼᱟ ᱟᱨ ᱮᱱᱦᱤᱞᱳᱜ ᱵᱟᱧᱪᱟᱣ ᱨᱮᱭᱟᱜ ᱡᱟᱦᱟᱱ ᱩᱯᱟᱹᱭ ᱫᱚ ᱵᱟᱝ ᱛᱟᱦᱮᱱᱟ᱾ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱨᱮᱱ ᱜᱤᱫᱽᱨᱟᱹ ᱠᱚ, ᱯᱨᱚᱵᱷᱩ ᱡᱤᱥᱩ ᱢᱟᱹᱥᱤ ᱨᱮᱱ ᱛᱤᱦᱤᱧ ᱪᱮᱞᱟ ᱠᱚ, ᱟᱵᱚ ᱛᱤᱦᱤᱧ ᱩᱱᱤᱭᱟᱜ ᱦᱚᱨ ᱨᱮ ᱛᱤᱦᱤᱧ ᱛᱤᱱᱟᱹᱜ ᱵᱚᱱ ᱛᱟᱲᱟᱢᱮᱫ ᱠᱟᱱ, ᱛᱤᱦᱤᱧ ᱟᱵᱚ ᱨᱮᱫᱚ ᱫᱷᱚᱨᱚᱢ ᱟᱨ ᱫᱩᱞᱟᱹᱲ ᱨᱮᱭᱟᱜ ᱠᱟᱛᱷᱟ ᱠᱚ ᱯᱟᱥᱱᱟᱣ ᱨᱮᱭᱟᱜ ᱢᱤᱫᱴᱮᱱ ᱟᱹᱰᱤ ᱢᱟᱨᱟᱝ ᱡᱤᱢᱢᱟᱹᱭ ᱡᱤᱢᱢᱟᱹᱣ ᱠᱟᱜ ᱵᱚᱱᱟ ᱛᱤᱦᱤᱧ᱾ ᱩᱱᱤᱭᱟᱜ ᱠᱟᱹᱢᱤ ᱠᱚ ᱛᱤᱦᱤᱧ ᱟᱵᱚ ᱯᱩᱨᱟᱹᱣ ᱦᱩᱭᱩᱜ ᱛᱟᱵᱚᱱᱟ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱡᱩᱫᱤ ᱛᱤᱦᱤᱧ ᱟᱢ ᱴᱷᱮᱱ ᱵᱟᱭᱵᱮᱞ ᱢᱮᱱᱟᱜ ᱠᱷᱟᱡ, ᱟᱢ ᱦᱚᱸ ᱫᱮᱞᱟ ᱧᱟᱢ ᱢᱮ, ᱟᱨ ᱵᱟᱝᱠᱷᱟᱱ ᱚᱞ ᱫᱚᱦᱚ ᱠᱟᱢ, ᱫᱤᱥᱟᱹ ᱫᱚᱦᱚ ᱠᱟᱢ᱾ ᱮᱱᱛᱮᱫ ᱫᱤᱥᱟᱹ ᱛᱮᱦᱚᱸ ᱤᱥᱥᱚᱨᱟᱜ ᱠᱟᱛᱷᱟ ᱠᱚ ᱟᱭᱢᱟ ᱵᱚᱱ ᱪᱮᱫ ᱫᱟ, ᱟᱨ ᱚᱱᱠᱟ ᱞᱮᱠᱟ ᱟᱵᱚᱣᱟᱜ ᱡᱤᱭᱚᱱ ᱨᱮ ᱚᱱᱟ ᱵᱚᱱ ᱞᱟᱹᱜᱩᱭᱮᱫ ᱠᱟᱱ ᱠᱷᱟᱡ, ᱚᱱᱠᱟ ᱵᱚᱱ ᱮᱦᱚᱵ ᱮᱫ ᱠᱟᱱ ᱠᱷᱟᱡ, ᱚᱱᱠᱟ ᱞᱮᱠᱟ ᱵᱚᱱ ᱪᱟᱞᱟᱜ ᱠᱟᱱ ᱠᱷᱟᱡ, ᱟᱵᱚᱣᱟᱜ ᱡᱤᱭᱚᱱ ᱨᱮ ᱟᱭᱢᱟ ᱢᱟᱨᱟᱝ ᱤᱥᱥᱚᱨᱟᱜ ᱫᱩᱞᱟᱹᱲ ᱠᱚᱵᱚᱱ ᱪᱮᱫ ᱫᱟ, ᱟᱨ ᱵᱷᱚᱨ ᱠᱚ ᱟᱵᱚ ᱵᱚᱱ ᱦᱟᱢᱮᱴ ᱫᱟᱲᱮᱭᱟᱜ ᱠᱟᱱᱟ᱾ ᱵᱟᱭᱵᱮᱞ ᱠᱷᱚᱡ ᱵᱚᱱ ᱧᱟᱢᱟ, ᱠᱟᱹᱛᱩ ᱠᱚ ᱯᱩᱛᱷᱤ, ᱢᱮᱛᱟᱜ ᱢᱮ ᱦᱤᱱᱫᱤ ᱛᱮᱫᱚ ᱱᱤᱛᱤ ᱵᱚᱪᱚᱱ, ᱟᱨ 6 ᱚᱫᱷᱭᱟᱭ ᱟᱨ ᱫᱚᱥᱟᱨ ᱠᱟᱹᱞᱤ ᱛᱮ ᱚᱸᱰᱮ ᱫᱚ ᱚᱞ ᱠᱟᱱᱟ, ᱦᱤᱱᱫᱤ ᱛᱮ ᱱᱚᱝᱠᱟ ᱞᱮᱠᱟ ᱚᱞ ᱠᱟᱱᱟ, "तो तू अपने ही शपथ के वचनों से फंस जाएगा और अपने ही मुंह के वचनों से ᱯᱟᱠᱲᱟ ᱡᱟᱭᱮᱜᱟ᱾ ᱢᱮᱱᱫᱟᱭ, ᱟᱢ ᱫᱚ ᱟᱢᱟᱜ ᱢᱚᱪᱟ ᱨᱮᱭᱟᱜ ᱚᱠᱟᱢ ᱠᱤᱨᱭᱟᱹᱜ ᱠᱟᱱ, ᱫᱷᱟᱹᱨᱛᱤ ᱛᱟᱲᱟᱢ ᱴᱩᱸᱰᱟᱹ ᱨᱮ ᱚᱠᱟᱢ ᱠᱤᱨᱭᱟᱹᱜ ᱠᱟᱱ, ᱟᱨ ᱟᱢᱟᱜ ᱢᱚᱪᱟ ᱨᱮᱭᱟᱜ ᱚᱱᱟ ᱨᱚᱲ ᱥᱮᱫ ᱞᱮᱠᱟ ᱛᱮᱜᱮ ᱟᱢ ᱫᱚᱢ ᱡᱷᱟᱹᱞᱤᱜᱼᱟ᱾ ᱟᱨ ᱚᱱᱟ ᱢᱚᱪᱟ ᱨᱮᱭᱟᱜ ᱚᱱᱟ ᱚᱠᱟ ᱠᱟᱛᱷᱟ ᱟᱢᱟᱜ ᱢᱚᱪᱟ ᱠᱷᱚᱡ ᱩᱰᱩᱝᱚᱜ ᱠᱟᱱ, ᱚᱱᱟ ᱥᱮᱫ ᱞᱮᱠᱟ ᱛᱮᱜᱮ ᱟᱢ ᱫᱚ ᱠᱟᱹᱭ ᱥᱮᱫ ᱮᱢ ᱪᱟᱞᱟᱜᱼᱟ, ᱚᱱᱟ ᱥᱮᱫ ᱞᱮᱠᱟ ᱛᱮᱜᱮ ᱟᱢ ᱫᱚᱢ ᱥᱟᱵ ᱦᱚᱪᱚᱜᱼᱟ, ᱟᱨ ᱚᱱᱟ ᱥᱮᱫ ᱞᱮᱠᱟ ᱛᱮᱜᱮ ᱟᱢ ᱫᱚ ᱢᱤᱫᱴᱤᱡ ᱫᱳᱥᱤ ᱟᱨ ᱠᱟᱹᱭᱟᱱ ᱦᱚᱲᱮᱢ ᱦᱩᱭᱩᱜᱼᱟ᱾ ᱛᱚᱵᱮ ᱱᱚᱣᱟ ᱠᱟᱛᱷᱟ ᱥᱮ ᱱᱚᱣᱟ ᱵᱚᱪᱚᱱ ᱛᱮᱦᱮᱧ ᱚᱠᱟ ᱵᱚᱱ ᱟᱸᱡᱚᱢᱮᱫ ᱠᱟᱱ, ᱱᱚᱣᱟ ᱫᱚ ᱢᱤᱫᱴᱮᱱ ᱮᱠᱫᱚᱢ ᱵᱟᱝ ᱵᱩᱡᱩᱜᱚᱜ ᱠᱟᱱ ᱞᱮᱠᱟ ᱫᱷᱟᱨᱟᱛᱮ ᱵᱟᱰᱟᱭᱚᱜ ᱠᱟᱱᱟ᱾ ᱢᱮᱱᱠᱷᱟᱡ ᱛᱮᱦᱮᱧ ᱱᱚᱣᱟ ᱨᱮᱭᱟᱜ ᱢᱚᱛᱞᱚᱵ ᱫᱚᱭ ᱢᱮᱱᱫᱟ, ᱡᱩᱫᱤ ᱟᱵᱚᱣᱟᱜ ᱢᱚᱪᱟᱛᱮ, ᱟᱵᱚᱣᱟᱜ ᱱᱚᱣᱟ ᱢᱚᱪᱟᱛᱮ ᱡᱟᱦᱟᱱᱟᱜ ᱡᱤᱱᱤᱥ ᱜᱮ ᱵᱟᱨ ᱵᱟᱨ ᱵᱚᱱ ᱨᱚᱲᱮᱫ ᱠᱟᱱ ᱠᱷᱟᱡ, ᱢᱤᱫ ᱫᱚᱢ ᱫᱚ ᱵᱟᱝ, ᱵᱟᱨ ᱵᱟᱨ ᱚᱱᱟ ᱠᱟᱛᱷᱟ ᱵᱚᱱ ᱨᱚᱲᱮᱫ ᱠᱟᱱ ᱠᱷᱟᱡ, ᱟᱢ ᱫᱚ ᱚᱱᱟ ᱠᱟᱛᱷᱟ ᱠᱚ ᱥᱟᱵᱮᱫ ᱛᱟᱢᱟ᱾ ᱢᱤᱫ ᱮᱴᱟᱜ ᱦᱚᱲ ᱠᱚ ᱟᱸᱡᱚᱢᱮᱫ ᱠᱟᱱ, ᱚᱱᱟ ᱠᱟᱛᱷᱟ ᱠᱚ ᱟᱸᱡᱚᱢᱮᱫ ᱛᱟᱢᱟ, ᱥᱟᱵ ᱫᱟᱠᱚ ᱟᱢ ᱱᱚᱝᱠᱟᱢ ᱨᱚᱲ ᱠᱮᱫᱟ, ᱟᱨ ᱚᱱᱟ ᱫᱚ ᱠᱟᱹᱭ ᱥᱮᱫ ᱟᱢᱮᱢ ᱪᱟᱞᱟᱜ ᱠᱟᱱᱟ, ᱥᱮ ᱤᱥᱚᱨ ᱦᱚᱸ ᱚᱱᱟ ᱢᱤᱫᱴᱮᱡ ᱠᱟᱹᱭᱮ ᱢᱮᱛᱟᱣᱟᱜ ᱠᱟᱱᱟ᱾ ᱟᱫᱚ ᱱᱚᱣᱟ ᱨᱮᱭᱟᱜ ᱟᱥᱚᱞ ᱮᱠᱡᱟᱢᱯᱚᱞ ᱫᱚ ᱪᱮᱫ ᱞᱮᱠᱟ ᱠᱟᱱᱟ? ᱯᱟᱛᱨᱟᱥ ᱛᱤᱱᱨᱮ ᱯᱨᱚᱵᱷᱩ ᱡᱤᱥᱩ ᱢᱟᱹᱥᱤ ᱠᱚ ᱥᱟᱵ ᱠᱟᱫᱮᱭᱟ, ᱮᱨᱮᱥᱴ ᱠᱟᱫᱮᱭᱟ ᱠᱚ, ᱟᱨ ᱯᱟᱛᱨᱟᱥ ᱦᱚᱸ ᱚᱸᱰᱮ ᱛᱟᱭᱱᱚᱢ ᱛᱟᱭᱱᱚᱢ ᱛᱮᱭ ᱪᱟᱞᱟᱣ ᱠᱟᱱᱟ᱾ ᱟᱨ ᱨᱮᱭᱟᱲ ᱫᱤᱱ ᱛᱟᱦᱮᱸ ᱠᱟᱱᱟ, ᱩᱱᱤ ᱦᱚᱸ, ᱟᱭᱢᱟ ᱦᱚᱲ ᱚᱸᱰᱮ ᱠᱚ ᱡᱟᱨᱣᱟ ᱠᱟᱱᱟ, ᱡᱩᱨᱩᱜ ᱠᱟᱱ ᱛᱟᱦᱮᱸᱫ ᱠᱚ, ᱟᱨ ᱚᱸᱰᱮᱭ ᱡᱩᱨᱩᱜ ᱠᱟᱱᱟ᱾ ᱟᱫᱚ ᱢᱤᱫ ᱦᱚᱲ, ᱜᱟᱫᱮᱞ ᱦᱚᱲ ᱠᱚ ᱢᱩᱫᱽᱨᱮ ᱢᱤᱫ ᱦᱚᱲᱮ ᱢᱮᱱ ᱠᱮᱫᱟ, "ᱱᱩᱭ ᱦᱚᱸ ᱩᱱᱤ ᱥᱚᱸᱜᱮ ᱜᱮᱭ ᱛᱟᱦᱮᱸ ᱠᱟᱱᱟ᱾" ᱛᱚ ᱯᱟᱛᱨᱟᱥ ᱫᱚ ᱟᱸᱡᱚᱢ ᱛᱚᱨᱟ ᱚᱱᱠᱟ ᱠᱮᱫᱟ, "ᱵᱟᱝ, ᱵᱟᱝ, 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 ᱵᱟᱝ ᱠᱟᱹᱱᱟᱹᱧ᱾" ᱤᱱᱟᱹ ᱵᱟᱫᱮ ᱢᱤᱫ ᱜᱷᱟᱹᱲᱤ ᱵᱟᱫ ᱟᱨᱦᱚᱸ ᱢᱤᱫᱴᱮᱱ ᱢᱟᱹᱭᱡᱩᱭᱮ ᱢᱮᱛᱟᱭ ᱠᱟᱱᱟ, "ᱱᱩᱭ ᱦᱚᱲ ᱦᱚᱸ ᱩᱱᱤ ᱛᱩᱞᱩᱡ ᱛᱟᱦᱮᱸ ᱞᱮᱠᱟ ᱜᱤᱧ ᱧᱮᱞᱮ ᱠᱟᱱᱟ᱾" ᱟᱨᱦᱚᱸᱭ ᱚᱱᱠᱟ ᱠᱮᱫᱟ, "ᱵᱟᱝ ᱠᱟᱹᱱᱟᱹᱧ, ᱵᱟᱝ, ᱩᱱᱤ ᱫᱚ ᱵᱟᱰᱟᱭ ᱦᱚᱸ ᱵᱟᱹᱧ ᱵᱟᱰᱟᱭ ᱠᱟᱫᱮᱭᱟ᱾" ᱟᱨᱦᱚᱸ ᱢᱤᱫ ᱜᱷᱟᱹᱲᱤ ᱵᱟᱫ ᱚᱱᱠᱟ ᱜᱮ ᱠᱚ ᱢᱮᱱᱫᱟ, "ᱱᱩᱭ ᱦᱚᱸ ᱩᱱᱤ ᱨᱮᱱ ᱡᱟᱦᱟᱸᱭ ᱠᱟᱱ ᱜᱮᱭᱟᱭ, ᱚᱱᱟ ᱛᱮᱜᱮ ᱱᱚᱰᱮ ᱢᱮᱱᱟᱭᱟ᱾" ᱢᱮᱱᱫᱟ, "ᱮᱠᱫᱚᱢ ᱵᱟᱝ ᱠᱟᱹᱱᱟᱹᱧ, ᱤᱧ ᱫᱚ ᱵᱟᱹᱧ ᱵᱟᱰᱟᱭ ᱠᱟᱫᱮᱭᱟ ᱩᱱᱤ ᱫᱚ᱾" ᱛᱚᱵᱮ ᱢᱤᱫᱴᱤᱡ ᱠᱟᱛᱷᱟ ᱜᱮ ᱩᱱᱤ ᱦᱚᱲ ᱯᱟᱛᱨᱟᱥ ᱵᱟᱰᱟᱭ ᱛᱩᱞᱩᱡ, ᱡᱟᱵᱠᱤ ᱩᱱᱤ ᱛᱩᱞᱩᱡ ᱮ ᱛᱟᱦᱮᱱ ᱠᱟᱱᱟ, ᱩᱱᱤ ᱛᱩᱞᱩᱡ ᱡᱤᱭᱚᱱᱮ ᱠᱷᱮᱢᱟᱣ ᱠᱟᱜ, ᱩᱱᱤ ᱛᱩᱞᱩᱡ ᱵᱷᱟᱹᱜᱤ ᱥᱚᱢᱵᱟᱫ ᱮ ᱞᱟᱹᱭᱮᱫ ᱠᱟᱱ ᱛᱟᱦᱮᱸᱱᱟ, ᱩᱱᱤ ᱥᱚᱸᱜᱮ ᱥᱚᱸᱜᱮᱭ ᱫᱟᱬᱟᱱ ᱠᱟᱱ ᱛᱟᱦᱮᱸᱱᱟ, ᱡᱤᱥᱩ ᱢᱟᱹᱥᱤ ᱥᱚᱸᱜᱮ ᱥᱚᱸᱜᱮ ᱛᱮᱭ ᱫᱟᱬᱟᱱ ᱠᱟᱱ ᱛᱟᱦᱮᱸᱱᱟ᱾ ᱢᱮᱱᱠᱷᱟᱱ ᱱᱚᱰᱮ ᱪᱮᱫ ᱮ ᱢᱮᱱᱫᱟ? "ᱵᱟᱝ, ᱵᱟᱝ, ᱵᱟᱝ, ᱵᱟᱝ ᱠᱟᱹᱱᱟᱹᱧ, ᱵᱟᱹᱧ ᱵᱟᱰᱟᱭᱟ, ᱵᱟᱹᱧ ᱵᱟᱰᱟᱭ ᱠᱟᱫᱮᱭᱟ, ᱵᱟᱹᱧ ᱪᱟᱞᱟᱣ ᱠᱟᱱᱟ ᱩᱱᱤ ᱛᱩᱞᱩᱡ ᱫᱚ, ᱚᱠᱚᱭ ᱠᱟᱱ ᱪᱚᱭ ᱵᱟᱹᱧ ᱵᱟᱰᱟᱭᱟ᱾" ᱢᱤᱫᱴᱤᱡ ᱠᱟᱛᱷᱟ ᱜᱮᱭ ᱫᱚᱦᱨᱟᱣ ᱮᱫᱟ᱾ ᱟᱨ ᱥᱟᱹᱨᱤᱜᱮ ᱯᱟᱛᱨᱟᱥ ᱛᱟᱭᱱᱚᱢ ᱛᱮᱭ ᱠᱟᱥᱛᱟᱜ ᱠᱟᱱᱟ ᱱᱚᱣᱟ ᱠᱟᱛᱷᱟ ᱠᱚ ᱠᱷᱚᱡ᱾ ᱟᱨ ᱟᱹᱰᱤ ᱢᱟᱨᱟᱝ ᱫᱳᱥᱤ ᱦᱚᱲᱮ ᱦᱩᱭᱩᱜ ᱠᱟᱱᱟ, ᱤᱥᱥᱚᱨ ᱥᱟᱢᱟᱝ ᱨᱮᱭ ᱨᱟᱜ ᱫᱟ, ᱟᱨ ᱢᱤᱫᱴᱮᱱ ᱫᱳᱥᱤ ᱦᱚᱲ ᱤᱥᱥᱚᱨ ᱱᱚᱡᱚᱨ ᱨᱮ ᱦᱩᱭᱩᱜ ᱠᱟᱱᱟ᱾ ᱢᱮᱛᱟᱜ ᱢᱮ, ᱚᱱᱟ ᱠᱟᱛᱷᱟ, ᱢᱤᱢᱤᱫ ᱠᱟᱛᱷᱟ, ᱢᱤᱫᱴᱮᱱ ᱠᱟᱛᱷᱟ ᱜᱮ ᱵᱟᱨ ᱵᱟᱨ ᱛᱮᱦᱮᱧ ᱟᱵᱚ ᱵᱚᱱ ᱨᱚᱲᱮᱫ ᱠᱟᱱ ᱠᱷᱟᱡ, ᱢᱤᱫᱴᱮᱱ ᱟᱢ ᱫᱚ ᱫᱳᱥᱤ ᱦᱚᱲᱮᱢ ᱦᱩᱭᱩᱜ ᱠᱟᱱᱟ᱾ ᱢᱤᱫᱴᱮᱱ ᱚᱱᱟ ᱵᱟᱹᱲᱤᱡᱟᱜ ᱠᱟᱛᱷᱟ ᱛᱮᱜᱮ ᱟᱫᱚ ᱟᱢᱮᱢ ᱦᱩᱫᱤᱥᱟ, "ᱵᱟᱝ, ᱢᱚᱪᱟ ᱛᱮᱜᱮᱧ ᱨᱚᱲ ᱠᱟᱜ ᱠᱷᱟᱱ", ᱵᱟᱝ, ᱚᱱᱟ ᱨᱚᱲ ᱜᱮ ᱥᱟᱵᱚᱜᱚᱜ ᱠᱟᱱᱟ᱾ ᱤᱥᱥᱚᱨ ᱥᱟᱢᱟᱝ ᱨᱮ ᱢᱚᱥᱮ ᱦᱚᱸ ᱛᱤᱱᱟᱹᱜ ᱮ ᱠᱟᱹᱢᱤᱭᱮᱫ ᱠᱟᱱ ᱛᱟᱦᱮᱸᱜᱼᱟ, ᱨᱚᱲᱮᱫ ᱠᱟᱱ ᱛᱟᱦᱮᱸᱜᱼᱟ, "ᱢᱟ ᱱᱚᱣᱟ ᱦᱟᱹᱴᱤᱧᱚᱜ ᱢᱟ, ᱢᱟ ᱱᱚᱣᱟ ᱱᱚᱝᱠᱟᱜ ᱢᱟ", ᱥᱮ ᱤᱥᱥᱚᱨ ᱨᱮᱱ ᱜᱩᱛᱤ ᱠᱚ ᱛᱮᱦᱮᱧ ᱛᱤᱱᱟᱹᱜ ᱩᱱᱤᱭᱟᱜ ᱦᱚᱨ ᱨᱮᱠᱚ ᱛᱟᱲᱟᱢ ᱠᱟᱜ ᱥᱮ ᱩᱱᱤ ᱞᱟᱹᱜᱤᱫ ᱦᱟᱦᱟᱲᱟ ᱠᱟᱣᱟᱜ ᱠᱚ ᱠᱟᱹᱢᱤ ᱟᱠᱟᱫ, ᱥᱮ ᱤᱥᱥᱚᱨ ᱵᱟᱵᱟᱣᱟᱜ ᱫᱟᱭᱟ ᱩᱱᱠᱩ ᱪᱮᱞᱟ ᱠᱚ ᱦᱚᱛᱮᱛᱮ ᱥᱮ ᱩᱱᱤ ᱟᱡᱨᱮᱱ ᱜᱩᱛᱤ ᱠᱚ ᱦᱚᱛᱮᱛᱮ ᱛᱮᱦᱮᱧ ᱛᱤᱱᱟᱹᱜ ᱥᱚᱫᱚᱨ ᱠᱟᱱᱟ, ᱩᱱᱠᱩ ᱫᱚᱠᱚ ᱨᱚᱲᱮᱫ ᱠᱟᱱ ᱛᱟᱦᱮᱸᱜᱼᱟ᱾ ᱟᱨ ᱚᱱᱟ ᱨᱚᱲ ᱜᱮ ᱤᱥᱥᱚᱨ ᱵᱟᱵᱟ ᱫᱚᱭ ᱥᱟᱵᱮᱫ ᱠᱟᱱ ᱛᱟᱦᱮᱸᱜᱼᱟ᱾ ᱟᱨ ᱚᱱᱟ ᱨᱚᱲ ᱥᱮᱫ ᱞᱮᱠᱟᱛᱮ ᱛᱮᱦᱮᱧ ᱤᱥᱥᱚᱨ ᱫᱚ ᱟᱹᱰᱤ ᱢᱟᱨᱟᱝ ᱢᱟᱨᱟᱝᱟᱜ ᱮ ᱠᱟᱹᱢᱤ ᱟᱠᱟᱫᱼᱟ᱾ ᱥᱚᱥᱛᱚᱨ ᱨᱮ ᱚᱱᱟ ᱠᱚ ᱟᱵᱚ ᱡᱚᱛᱚ ᱵᱚᱱ ᱧᱟᱢ ᱮᱫᱟ ᱥᱮᱵᱚᱱ ᱵᱟᱰᱟᱭ ᱫᱟᱲᱮᱭᱟᱜ ᱠᱟᱱᱟ᱾ ᱛᱮᱦᱮᱧ ᱫᱩᱞᱟᱹᱲᱤᱭᱟᱹ ᱵᱚᱭᱦᱟ ᱟᱨ ᱢᱤᱥᱨᱟ, ᱛᱮᱦᱮᱧ ᱡᱩᱫᱤ ᱟᱢ ᱦᱚᱸ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱩᱫᱤ ᱟᱢᱟᱜ ᱢᱚᱪᱟ ᱢᱮᱱᱟᱜ ᱜᱮᱭᱟ, ᱥᱟᱹᱨᱤᱜᱮ ᱚᱱᱟ ᱫᱚ ᱦᱟᱱᱟ ᱱᱚᱣᱟ ᱨᱚᱲ ᱞᱟᱹᱜᱤᱫ ᱫᱚ ᱵᱟᱝ, ᱤᱥᱥᱚᱨᱟᱜ ᱢᱚᱡᱽ ᱠᱟᱛᱷᱟ ᱠᱚ ᱨᱚᱲ ᱞᱟᱹᱜᱤᱫ ᱠᱟᱱᱟ, ᱦᱮᱞᱢᱮᱞ ᱨᱮᱭᱟᱜ ᱠᱟᱛᱷᱟ ᱠᱚ ᱨᱚᱲ ᱞᱟᱹᱜᱤᱫ ᱠᱟᱱᱟ, ᱩᱱᱤᱭᱟᱜ ᱯᱚᱵᱤᱛᱨᱚ ᱵᱚᱪᱚᱱ ᱠᱚ ᱨᱚᱲ ᱞᱟᱹᱜᱤᱫ ᱠᱟᱱᱟ᱾ ᱟᱨ ᱡᱟᱦᱟᱸᱭ ᱵᱟᱵᱚᱫ ᱨᱮ ᱟᱢ ᱤᱥᱥᱚᱨᱟᱜ ᱠᱟᱛᱷᱟ ᱦᱚᱨ ᱨᱮᱢ ᱛᱟᱲᱟᱢ ᱫᱟ, ᱟᱫᱚ ᱵᱟᱹᱲᱤᱡᱟᱜ ᱡᱤᱱᱤᱥ ᱟᱞᱚᱢ ᱨᱚᱲᱟ, ᱟᱨ ᱵᱟᱝᱠᱷᱟᱱ ᱚᱱᱟ ᱨᱚᱲ ᱜᱮ ᱥᱟᱵᱚᱜᱚᱜ ᱠᱟᱱ ᱛᱟᱢᱟ᱾ ᱟᱨ ᱚᱱᱟ ᱥᱮᱫ ᱞᱮᱠᱟᱛᱮ ᱠᱟᱹᱭ ᱨᱮ ᱟᱢᱮᱢ ᱧᱩᱨᱩᱜ ᱠᱟᱱᱟ᱾ ᱟᱨ ᱚᱱᱟ ᱠᱟᱹᱭ ᱜᱮ ᱟᱢ ᱫᱚ ᱱᱚᱝᱠᱟ ᱱᱚᱝᱠᱟ ᱛᱮ ᱚᱱᱟ ᱰᱷᱮᱨᱚᱜ ᱟᱨ ᱢᱚᱨᱚᱱ ᱥᱮᱫ ᱤᱫᱤ ᱢᱮᱭᱟ, ᱵᱟᱹᱲᱤᱡ ᱥᱮᱫ ᱤᱫᱤ ᱢᱮᱭᱟ᱾ ᱮᱱᱛᱮᱫ ᱱᱤᱱ ᱢᱟᱨᱟᱝ ᱤᱛᱟᱹ ᱠᱷᱚᱡ ᱜᱮ ᱵᱟᱨ ᱥᱟᱠᱟᱢ ᱢᱤᱫᱴᱮᱡ ᱯᱚᱦᱟ ᱦᱩᱭᱩᱜ ᱠᱟᱱᱟ, ᱚᱱᱟ ᱯᱮ ᱥᱟᱠᱟᱢᱚᱜ ᱠᱟᱱᱟ, ᱚᱱᱟ ᱯᱩᱱ ᱥᱟᱠᱟᱢᱚᱜ ᱠᱟᱱᱟ, ᱢᱚᱬᱮ ᱥᱟᱠᱟᱢᱚᱜ ᱠᱟᱱᱟ, ᱞᱟᱹᱴᱩᱜ ᱠᱟᱱᱟ, ᱞᱟᱹᱴᱩᱜ ᱠᱟᱱᱟ, ᱞᱟᱹᱴᱩ ᱞᱟᱹᱴᱩ ᱛᱮ ᱟᱹᱰᱤ ᱢᱟᱨᱟᱝ ᱫᱟᱨᱮ ᱵᱮᱱᱟᱜ ᱠᱟᱱᱟ᱾ ᱚᱱᱠᱟ ᱜᱮ ᱠᱟᱹᱭ ᱦᱚᱸ ᱠᱟᱱᱟ᱾ ᱛᱮᱦᱮᱧ ᱟᱢᱟᱜ ᱢᱚᱱᱮ ᱨᱮ ᱵᱟᱹᱲᱤᱡ ᱛᱟᱦᱮᱱᱟ, ᱚᱱᱟᱢ ᱨᱚᱲ ᱯᱷᱩᱴᱟᱹᱣᱟ, ᱚᱱᱟ ᱮᱴᱟᱜ ᱠᱚᱠᱚ ᱟᱸᱡᱚᱢᱟ, ᱚᱱᱠᱟ ᱥᱮᱫ ᱞᱮᱠᱟᱛᱮ ᱫᱳᱥᱤ ᱦᱚᱲ ᱟᱢᱮᱢ ᱦᱩᱭᱩᱜᱼᱟ᱾ ᱚᱱᱟ ᱤᱭᱟᱹᱛᱮ ᱱᱚᱣᱟ ᱢᱚᱪᱟ ᱥᱟᱢᱵᱲᱟᱣ ᱠᱟᱢ᱾ ᱛᱮᱦᱮᱧ ᱱᱚᱣᱟ ᱠᱷᱚᱡ ᱱᱚᱣᱟ ᱜᱮ ᱥᱤᱠᱷᱟᱹᱣᱱᱟ ᱵᱚᱱ ᱧᱟᱢ ᱮᱫᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱩᱫᱤ ᱢᱟᱹᱥᱤᱣᱟᱜ ᱦᱚᱨ ᱨᱮ ᱟᱵᱚ ᱵᱚᱱ ᱛᱟᱲᱟᱢᱮᱫ ᱠᱟᱱ ᱠᱷᱟᱡ, ᱢᱚᱡᱟᱜ ᱠᱟᱛᱷᱟ ᱠᱚ ᱟᱵᱚ ᱵᱚᱱ ᱨᱚᱲᱟ, ᱟᱨ ᱚᱱᱟ ᱠᱟᱹᱭ ᱜᱷᱟᱹᱴ ᱥᱮᱫ ᱟᱢᱮᱢ ᱧᱩᱨᱩᱜ, ᱵᱟᱹᱲᱤᱡ ᱥᱮᱫ ᱟᱢᱮᱢ ᱪᱟᱞᱟᱜ, ᱚᱱᱠᱟᱱᱟᱜ ᱠᱟᱛᱷᱟ ᱠᱷᱚᱡ ᱟᱢ ᱥᱟᱢᱵᱲᱟᱣ ᱠᱟᱱ ᱛᱟᱦᱮᱱ ᱢᱮ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱢᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱱ, ᱢᱟ ᱥᱟᱵᱥᱠᱨᱟᱭᱤᱵ ᱢᱮ᱾ ᱤᱥᱥᱚᱨᱟᱜ ᱠᱟᱛᱷᱟ ᱠᱚ ᱡᱟᱣᱜᱮ ᱞᱟᱹᱭ ᱦᱟᱹᱴᱤᱧ ᱦᱩᱭᱩᱜ ᱠᱟᱱᱟ, ᱟᱨ ᱚᱱᱟ ᱠᱚ ᱠᱟᱛᱷᱟ ᱟᱸᱡᱚᱢ ᱠᱟᱛᱮ ᱟᱢ ᱦᱚᱸ ᱟᱢᱟᱜ ᱜᱷᱟᱨᱚᱸᱡᱽ, ᱨᱮ ᱢᱚᱡᱽ ᱮᱢ ᱪᱮᱫ ᱫᱟᱲᱮᱭᱟᱜᱼᱟ, ᱢᱚᱡᱽ ᱮᱢ ᱵᱟᱰᱟᱭ ᱫᱟᱲᱮᱭᱟᱜᱼᱟ, ᱟᱨ ᱢᱤᱫ ᱮᱴᱟᱜ ᱠᱚᱦᱚᱸᱢ ᱞᱟᱹᱭ ᱦᱟᱹᱴᱤᱧ ᱫᱟᱲᱮᱭᱟᱠᱚᱣᱟ᱾ ᱮᱱᱛᱮ ᱟᱢᱟᱜ ᱦᱚᱸ ᱫᱟᱹᱭᱤᱠ ᱠᱟᱱᱟ ᱛᱮᱦᱮᱧ᱾ ᱮᱠᱮᱱ ᱤᱧᱟᱹᱜ ᱢᱚᱛᱚᱡ ᱫᱚ ᱵᱟᱝ, ᱢᱟᱹᱥᱤᱣᱟᱜ ᱦᱚᱨ ᱨᱮ ᱡᱩᱫᱤ ᱟᱢᱮᱢ ᱛᱟᱲᱟᱢᱮᱫ ᱠᱟᱱ ᱠᱷᱟᱡ, ᱢᱤᱫ ᱮᱴᱟᱜ ᱠᱚ ᱟᱢᱮᱢ ᱞᱟᱹᱭ ᱠᱚ, ᱟᱢᱟᱜ ᱦᱚᱸ ᱫᱟᱹᱭᱤᱠ ᱠᱟᱹᱢᱤ ᱠᱟᱱᱟ᱾ ᱟᱫᱚ ᱟᱢᱟᱜ ᱫᱟᱹᱭᱤᱠ ᱪᱮᱫ ᱞᱮᱠᱟᱛᱮ ᱛᱮᱦᱮᱧᱮᱢ ᱯᱩᱨᱟᱹᱣ ᱮᱫᱟ? ᱠᱟᱹᱢᱤ ᱥᱮᱫ ᱞᱮᱠᱟᱛᱮ ᱯᱩᱨᱟᱹᱣ ᱢᱮ, ᱞᱟᱹᱭ ᱥᱮᱫ ᱞᱮᱠᱟᱛᱮ ᱯᱩᱨᱟᱹᱣ ᱢᱮ, ᱤᱥᱥᱚᱨᱟᱜ ᱠᱟᱹᱢᱤ ᱨᱮ ᱟᱢ ᱜᱚᱲᱚᱜ ᱢᱮ᱾ ᱟᱨ ᱡᱮᱢᱚᱱ ᱩᱱᱤᱭᱟᱜ ᱨᱟᱡᱽ ᱯᱟᱥᱱᱟᱜ, ᱩᱱᱤᱭᱟᱜ ᱱᱚᱝᱠᱟ ᱥᱮᱫ ᱞᱮᱠᱟᱛᱮ ᱟᱢ ᱫᱚ ᱩᱱᱤᱭᱟᱜ ᱨᱟᱡᱽ ᱟᱨ ᱫᱷᱚᱨᱚᱢᱮᱢ ᱧᱟᱢ ᱮᱫᱟ᱾ ᱟᱫᱚ ᱟᱢ ᱪᱮᱫ ᱞᱮᱠᱟᱱᱟᱜ ᱦᱚᱨ ᱨᱮ ᱢᱮᱱᱟᱢᱟ, ᱪᱮᱫ ᱞᱮᱠᱟᱱᱟᱜ ᱠᱚᱢ ᱦᱩᱫᱤᱥ ᱮᱫᱟ, ᱚᱱᱟ ᱵᱟᱵᱚᱛ ᱨᱮ ᱟᱢ ᱠᱚᱭ ᱡᱚᱝ ᱨᱮ ᱢᱟ ᱡᱟᱢᱟᱲᱚᱜ ᱢᱮ᱾ ᱟᱢᱟᱜ ᱜᱷᱟᱨᱚᱸᱡᱽ, ᱟᱢᱟᱜ ᱯᱚᱨᱤᱵᱟᱨ ᱨᱮ ᱢᱟ ᱥᱩᱞᱩᱠ ᱟᱨ ᱨᱟᱹᱥᱠᱟᱹ ᱛᱮ ᱟᱯᱮ ᱡᱚᱛᱚ ᱦᱚᱲ ᱛᱟᱦᱮᱱ ᱯᱮ᱾ ᱱᱚᱝᱠᱟ ᱟᱥ ᱟᱞᱮ ᱴᱤᱢ ᱨᱮᱱ ᱟᱯᱮ ᱞᱟᱹᱜᱤᱫ ᱞᱮ ᱫᱚᱦᱚᱭᱮᱫᱟ ᱟᱨ ᱡᱟᱣ ᱜᱮᱞᱮ ᱠᱚᱭ ᱡᱚᱝᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱚᱭ ᱢᱟᱹᱥᱤ ᱠᱤ᱾